ᱟᱛᱩ ᱥᱠᱩᱞ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱮᱦᱮᱧ ᱫᱚᱵᱚᱱ ᱪᱮᱫᱚᱜᱼᱟ ᱤᱱᱥᱮᱠᱴ ᱱᱮᱢ ᱥᱮ ᱡᱤᱱᱛᱤ ᱯᱤᱯᱤᱲᱤ ᱠᱚᱣᱟᱜ ᱧᱩᱛᱩᱢ ᱤᱝᱞᱤᱥ ᱟᱨ ᱥᱟᱱᱛᱟᱲ ᱛᱮ᱾ ᱟᱨ ᱱᱚᱣᱟ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ ᱟᱨ ᱵᱮᱞ ᱟᱭᱠᱚᱱ ᱱᱳᱴᱤᱯᱷᱤᱠᱮᱥᱚᱱ ᱦᱚᱸ ᱚᱱ ᱛᱚᱨᱟ ᱠᱟᱜ ᱯᱮ᱾ ᱤᱱᱟᱹ ᱠᱷᱟᱱ ᱥᱟᱱᱟᱢ ᱠᱷᱚᱱ ᱢᱟᱲᱟᱝ ᱛᱮ ᱵᱷᱤᱰᱤᱭᱳ ᱟᱯᱮ ᱴᱷᱮᱱ ᱥᱮᱴᱮᱨᱚᱜᱼᱟ ᱟᱨ ᱱᱚᱝᱠᱟᱱ ᱥᱮᱪᱮᱫ ᱞᱮᱠᱟᱱ ᱵᱷᱤᱰᱤᱭᱳ ᱯᱮ ᱧᱮᱞ ᱧᱟᱢ ᱛᱟᱵᱚᱱᱟ᱾ ᱟᱨ ᱡᱩᱫᱤ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾ ᱪᱚᱞᱚ ᱛᱚᱵᱮ ᱵᱷᱤᱰᱤᱭᱳ ᱵᱚᱱ ᱮᱛᱚᱦᱚᱵ ᱞᱮᱜᱮ᱾ ᱤᱱᱥᱮᱠᱴ, ᱤᱱᱥᱮᱠᱴ ᱫᱚ ᱥᱟᱱᱛᱟᱲ ᱛᱮ ᱛᱤᱡᱩ᱾ ᱮᱱᱴ, ᱮᱱᱴ ᱫᱚ ᱥᱟᱱᱛᱟᱲ ᱛᱮ ᱢᱩᱸᱡ᱾ ᱵᱮᱰᱵᱟᱜᱽ, ᱵᱮᱰᱵᱟᱜᱽ ᱫᱚ ᱥᱟᱱᱛᱟᱲ ᱛᱮ ᱚᱲᱢᱚᱡ᱾ ᱥᱯᱟᱭᱰᱟᱨ, ᱥᱯᱟᱭᱰᱟᱨ ᱫᱚ ᱥᱟᱱᱛᱟᱲ ᱛᱮ ᱵᱤᱸᱫᱤ᱾ ᱵᱮᱴᱮᱞ, ᱵᱮᱴᱮᱞ ᱫᱚ ᱥᱟᱱᱛᱟᱲ ᱛᱮ ᱩᱨᱩ᱾ ᱠᱚᱠᱨᱳᱪ, ᱠᱚᱠᱨᱳᱪ ᱫᱚ ᱥᱟᱱᱛᱟᱲ ᱛᱮ ᱠᱟᱴᱮᱭᱟ᱾ ᱥᱠᱚᱨᱯᱤᱭᱚᱱ, ᱥᱠᱚᱨᱯᱤᱭᱚᱱ ᱫᱚ ᱠᱤᱫᱤᱧ ᱠᱟᱴᱠᱚᱢ᱾ ᱢᱚᱥᱠᱤᱭᱳᱴᱳ, ᱢᱚᱥᱠᱤᱭᱳᱴᱳ ᱫᱚ ᱥᱟᱱᱛᱟᱲ ᱛᱮ ᱥᱤᱠᱬᱤᱡ᱾ ᱠᱟᱨᱵ, ᱠᱟᱨᱵ ᱫᱚ ᱥᱟᱱᱛᱟᱲ ᱛᱮ ᱠᱟᱴᱠᱚᱢ᱾ ᱥᱮᱞᱟᱢᱮᱱᱰᱟᱨ, ᱥᱮᱞᱟᱢᱮᱱᱰᱟᱨ ᱫᱚ ᱥᱟᱱᱛᱟᱲ ᱛᱮ ᱛᱚᱨᱦᱚᱫ᱾ ᱟᱨᱛᱷᱣᱟᱨᱢ, ᱟᱨᱛᱷᱣᱟᱨᱢ ᱫᱚ ᱥᱟᱱᱛᱟᱲ ᱛᱮ ᱠᱤᱪᱩᱣᱟᱹ᱾ ᱜᱨᱟᱥᱦᱚᱯᱟᱨ, ᱜᱨᱟᱥᱦᱚᱯᱟᱨ ᱫᱚ ᱥᱟᱱᱛᱟᱲ ᱛᱮ ᱥᱚᱥᱨᱚᱡ᱾ ᱥᱤᱱᱴᱤᱯᱤᱰ, ᱥᱤᱱᱴᱤᱯᱤᱰ ᱫᱚ ᱥᱟᱱᱛᱟᱲ ᱛᱮ ᱠᱤᱫᱤᱧ᱾ ᱥᱱᱮᱞ, ᱥᱱᱮᱞ ᱫᱚ ᱥᱟᱱᱛᱟᱲ ᱛᱮ ᱜᱚᱸᱜᱷᱟ᱾ ᱞᱤᱡᱟᱨᱰ, ᱞᱤᱡᱟᱨᱰ ᱫᱚ ᱥᱟᱱᱛᱟᱲ ᱛᱮ ᱪᱮᱨᱪᱮᱴᱮᱡ᱾ ᱵᱟᱴᱟᱨᱯᱷᱞᱟᱭ, ᱵᱟᱴᱟᱨᱯᱷᱞᱟᱭ ᱫᱚ ᱥᱟᱱᱛᱟᱲ ᱛᱮ ᱯᱤᱯᱤᱲ ᱡᱟᱝ᱾ ᱠᱨᱤᱠᱮᱴ, ᱠᱨᱤᱠᱮᱴ ᱫᱚ ᱥᱟᱱᱛᱟᱲ ᱛᱮ ᱜᱷᱩᱜᱽᱨᱤ᱾ ᱯᱷᱨᱚᱜ, ᱯᱷᱨᱚᱜ ᱫᱚ ᱥᱟᱱᱛᱟᱲ ᱛᱮ ᱨᱮᱴᱚ᱾ ᱳᱭᱮᱥᱴᱟᱨ, ᱳᱭᱮᱥᱴᱟᱨ ᱫᱚ ᱥᱟᱱᱛᱟᱲ ᱛᱮ ᱠᱮᱛᱞᱟ᱾ ᱢᱤᱞᱤᱯᱤᱰ, ᱢᱤᱞᱤᱯᱤᱰ ᱫᱚ ᱥᱟᱱᱛᱟᱲ ᱛᱮ ᱠᱮᱱᱰᱨᱚᱝ᱾ ᱞᱤᱪ, ᱞᱤᱪ ᱫᱚ ᱥᱟᱱᱛᱟᱲ ᱛᱮ ᱡᱚᱸᱠ᱾ ᱦᱟᱱᱤᱵᱤ, ᱦᱟᱱᱤ ᱵᱤ ᱫᱚ ᱥᱟᱱᱛᱟᱲ ᱛᱮ ᱧᱮᱞᱮ᱾ ᱦᱟᱣᱩᱥ ᱯᱷᱞᱟᱭ, ᱦᱟᱣᱩᱥ ᱯᱷᱞᱟᱭ ᱫᱚ ᱥᱟᱱᱛᱟᱲ ᱛᱮ ᱨᱚ᱾ ᱥᱢᱚᱞ ᱥᱱᱮᱞ, ᱥᱢᱚᱞ ᱥᱱᱮᱞ ᱫᱚ ᱥᱟᱱᱛᱟᱲ ᱛᱮ ᱨᱚᱠᱚᱡ᱾ ᱵᱞᱮᱠ ᱮᱱᱴ, ᱵᱞᱮᱠ ᱮᱱᱴ ᱫᱚ ᱠᱚᱱᱴᱟ ᱢᱩᱡ᱾ ᱣᱟᱞᱰ ᱞᱤᱡᱟᱨᱰ, ᱣᱟᱞᱰ ᱞᱤᱡᱟᱨᱰ ᱫᱚ ᱥᱟᱱᱛᱟᱲ ᱛᱮ ᱠᱟᱠᱲᱟ᱾ ᱨᱮᱰ ᱮᱱᱴ, ᱨᱮᱰ ᱮᱱᱴ ᱫᱚ ᱮᱛᱠᱟ ᱢᱩᱡ᱾ ᱠᱮᱴᱟᱨᱯᱤᱞᱟᱨ, ᱠᱮᱴᱟᱨᱯᱤᱞᱟᱨ ᱫᱚ ᱥᱟᱱᱛᱟᱲ ᱛᱮ ᱥᱩᱸᱜᱟᱹ ᱛᱤᱡᱩ᱾ ᱢᱚᱛᱷ, ᱢᱚᱛᱷ ᱫᱚ ᱥᱟᱱᱛᱟᱲ ᱛᱮ ᱯᱟᱛᱱᱤ᱾ ᱥᱤᱞᱠ ᱣᱟᱨᱢ, ᱥᱤᱞᱠ ᱣᱟᱨᱢ ᱫᱚ ᱥᱟᱱᱛᱟᱲ ᱛᱮ ᱞᱩᱢᱟᱹᱝ᱾ ᱣᱟᱥᱯ, ᱣᱟᱥᱯ ᱫᱚ ᱥᱟᱱᱛᱟᱲ ᱛᱮ ᱥᱩᱥᱩᱨ ᱵᱟᱝ᱾ ᱴᱟᱨᱢᱟᱭᱤᱴ, ᱴᱟᱨᱢᱟᱭᱤᱴ ᱫᱚ ᱱᱤᱫᱤᱨ᱾ ᱯᱷᱟᱭᱟᱨᱯᱷᱞᱟᱭ, ᱯᱷᱟᱭᱟᱨᱯᱷᱞᱟᱭ ᱫᱚ ᱥᱟᱱᱛᱟᱲ ᱛᱮ ᱵᱟᱜᱽ ᱡᱩᱞᱩᱝ᱾ ᱪᱮᱢᱮᱞᱤᱭᱚᱱ, ᱪᱮᱢᱮᱞᱤᱭᱚᱱ ᱫᱚ ᱥᱟᱱᱛᱟᱲ ᱛᱮ ᱨᱟᱭᱠᱟ ᱠᱟᱲᱵᱮᱫ᱾ ᱴᱚᱨᱴᱚᱭᱮᱥ, ᱴᱚᱨᱴᱚᱭᱮᱥ ᱫᱚ ᱥᱟᱱᱛᱟᱲ ᱛᱮ ᱦᱚᱨᱚ᱾ ᱯᱨᱮᱭᱤᱝ ᱢᱮᱱᱴᱤᱥ, ᱯᱨᱮᱭᱤᱝ ᱢᱮᱱᱴᱤᱥ ᱫᱚ ᱥᱟᱱᱛᱟᱲ ᱛᱮ ᱦᱚᱭᱚ ᱰᱚᱵᱚᱜ᱾ ᱨᱮᱰ ᱮᱱᱴ, ᱨᱮᱰ ᱮᱱᱴ ᱫᱚ ᱦᱟᱣ᱾ ᱰᱨᱟᱜᱚᱱ ᱯᱷᱞᱟᱭ, ᱰᱨᱟᱜᱚᱱ ᱯᱷᱞᱟᱭ ᱫᱚ ᱥᱟᱱᱛᱟᱲ ᱛᱮ ᱵᱟᱜᱽᱰᱩᱭᱞᱟᱹᱝ᱾ ᱞᱤᱯᱷ ᱤᱱᱥᱮᱠᱴ, ᱞᱤᱯᱷ ᱤᱱᱥᱮᱠᱴ ᱫᱚ ᱥᱟᱱᱛᱟᱲ ᱛᱮ ᱞᱟᱹᱦᱤ᱾ ᱞᱮᱰᱤᱵᱟᱜᱽ, ᱞᱮᱰᱤᱵᱟᱜᱽ ᱫᱚ ᱥᱟᱱᱛᱟᱲ ᱛᱮ ᱪᱟᱨᱚᱬᱤᱡ᱾ ᱩᱰ ᱤᱴᱤᱝ ᱤᱱᱥᱮᱠᱴ ᱫᱚ ᱥᱟᱱᱛᱟᱲ ᱛᱮ ᱦᱩᱛᱤ᱾ ᱣᱟᱴᱟᱨ ᱣᱟᱨᱢ, ᱣᱟᱴᱟᱨ ᱣᱟᱨᱢ ᱫᱚ ᱥᱟᱱᱛᱟᱲ ᱛᱮ ᱠᱤᱠᱤᱲ ᱵᱤᱧ᱾ ᱞᱟᱣᱩᱥ, ᱞᱟᱣᱩᱥ ᱫᱚ ᱥᱟᱱᱛᱟᱲ ᱛᱮ ᱥᱤ᱾ ᱜᱚᱨᱵ ᱣᱟᱨᱢ, ᱜᱚᱨᱵ ᱣᱟᱨᱢ ᱫᱚ ᱥᱟᱱᱛᱟᱲ ᱛᱮ ᱜᱟᱸᱰᱟᱨ᱾ ᱵᱞᱮᱠ ᱤᱱᱥᱮᱠᱴ, ᱵᱞᱮᱠ ᱤᱱᱥᱮᱠᱴ ᱫᱚ ᱜᱮᱜᱮᱫᱨᱮᱧ᱾ ᱨᱟᱭᱤᱥ ᱵᱟᱜᱽ, ᱨᱟᱭᱤᱥ ᱵᱟᱜᱽ ᱫᱚ ᱥᱟᱱᱛᱟᱲ ᱛᱮ ᱡᱟᱨᱰᱤ᱾ ᱥᱱᱮᱞ, ᱥᱱᱮᱞ ᱫᱚ ᱯᱤᱨ ᱜᱚᱸᱜᱷᱟ᱾ ᱴᱤᱛᱷᱣᱚᱨᱢ᱾ ᱴᱤᱛᱷᱣᱚᱨᱢ ᱫᱚ ᱨᱤᱸᱜᱩᱫ᱾ ᱥᱱᱮᱠ᱾ ᱥᱱᱮᱠ ᱫᱚ ᱥᱟᱱᱛᱟᱲ ᱛᱮ ᱵᱤᱧ᱾ ᱠᱨᱚᱠᱚᱰᱟᱭᱤᱞ᱾ ᱠᱨᱚᱠᱚᱰᱟᱭᱤᱞ ᱫᱚ ᱥᱟᱱᱛᱟᱲ ᱛᱮ ᱛᱟᱭᱟᱱ᱾